ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱭᱟᱜ ᱫᱤᱜᱤᱴᱚᱞᱟ ᱥᱟᱱᱛᱟᱲ ᱟᱹᱛᱩ ᱨᱮ ᱦᱚᱲ ᱫᱟᱜ ᱟᱱᱟᱴ ᱨᱮ ᱢᱮᱱᱟᱜ ᱠᱚᱣᱟ᱾ ᱱᱟᱯᱟᱭ ᱧᱩ ᱫᱟᱜ ᱟᱹᱛᱩ ᱴᱚᱞᱟ ᱨᱮ ᱵᱟᱹᱱᱩᱜᱼᱟ᱾ ᱥᱚᱨᱠᱟᱨ ᱯᱟᱦᱴᱟ ᱠᱷᱚᱱ ᱦᱮᱱᱰ ᱯᱟᱢᱯ ᱠᱚ ᱵᱤᱫ ᱞᱮᱫ ᱛᱟᱦᱮᱱᱟ, ᱢᱮᱱᱠᱷᱟᱱ ᱚᱱᱟ ᱦᱚᱸ ᱟᱹᱰᱤ ᱫᱤᱱ ᱠᱷᱚᱱ ᱜᱮ ᱵᱟᱹᱲᱤᱡ ᱟᱠᱟᱱᱟ᱾ ᱟᱨ ᱚᱱᱟ ᱠᱷᱟᱹᱛᱤᱨ ᱛᱮ ᱟᱹᱛᱩ ᱦᱚᱲ ᱠᱚ ᱟᱹᱰᱤ ᱠᱚᱥᱴᱚ ᱛᱟᱞᱟᱛᱮ ᱡᱤᱭᱚᱱ ᱠᱚ ᱠᱷᱟᱸᱰᱟᱣ ᱮᱫᱟ᱾ ᱱᱚᱣᱟ ᱰᱷᱮᱠᱚᱡ ᱠᱷᱟᱨᱟᱯ ᱟᱠᱟᱱᱟ, 2020 ᱠᱷᱚᱱ ᱜᱮ ᱱᱚᱝᱠᱟ ᱜᱮ ᱪᱟᱞᱟᱜᱼᱟ᱾ ᱥᱟᱨᱟᱣ ᱵᱟᱠᱷᱨᱟ ᱛᱮ ᱥᱟᱨᱟᱣ ᱦᱚᱸᱠᱚ ᱥᱟᱨᱟᱣ ᱟᱠᱟᱫ ᱜᱮᱭᱟ, ᱵᱟᱝ ᱢᱮᱱᱛᱮ ᱫᱚ ᱵᱟᱝᱟ᱾ ᱥᱟᱨᱟᱣ ᱟᱠᱚ, ᱢᱟᱱᱮ ᱥᱚᱸᱜᱮ ᱛᱮᱜᱮ ᱯᱟᱭᱤᱯ ᱵᱚᱫᱚᱞ ᱦᱩᱭᱩᱜᱼᱟ ᱞᱟᱹᱭᱟᱠᱚ, ᱵᱟᱠᱚ ᱵᱚᱫᱚᱞ ᱟᱠᱟᱫᱼᱟ᱾ ᱛᱟᱦᱞᱮ ᱚᱱᱠᱟ ᱫᱚ ᱫᱟᱜ ᱨᱮᱱᱟᱜ ᱟᱱᱟᱴ ᱫᱚ ᱦᱩᱭᱩᱜ ᱛᱟᱯᱮᱭᱟ? ᱫᱟᱜ ᱨᱮᱱᱟᱜ ᱟᱱᱟᱴ ᱫᱚ ᱵᱷᱟᱜᱮ ᱜᱮ ᱦᱩᱭᱩᱜ ᱠᱟᱱᱟ᱾ ᱡᱟ ᱢᱤᱫᱴᱮᱡ ᱚᱱᱟ ᱟᱱᱟᱴ ᱪᱤᱠᱟᱹᱛᱮ ᱥᱚᱞᱦᱮᱭᱟᱯᱮ? ᱡᱮᱢᱚᱱ ᱠᱟᱡᱮ ᱵᱷᱚᱡᱮ ᱠᱚᱨᱮ ᱫᱚ ᱫᱟᱜ ᱯᱚᱭᱥᱟ ᱫᱤᱭᱮ ᱢᱟᱜᱟᱣ ᱦᱩᱭᱩᱜ ᱠᱟᱱᱟ᱾ ᱛᱤᱱᱟᱹᱜ ᱦᱟᱛᱟᱣ ᱟᱠᱚ ᱚᱱᱠᱟ ᱫᱚ? 2500 ᱴᱟᱠᱟ ᱠᱷᱚᱱ 3000᱾ ᱵᱚᱦᱩᱛ ᱵᱟᱨ ᱨᱤᱠᱩᱭᱮᱥᱴ ᱦᱩᱭ ᱠᱟᱱᱟ, ᱣᱟᱨᱰ ᱢᱮᱢᱵᱟᱨ ᱦᱚᱸ ᱢᱮᱱ ᱦᱩᱭ ᱠᱟᱱᱟ, ᱯᱷᱤᱨ ᱵᱷᱤ ᱩᱱᱠᱩ ᱠᱚ ᱦᱤᱡᱩᱜᱼᱟ, ᱢᱚᱴᱟᱢᱩᱴᱤ ᱠᱚ ᱥᱟᱨᱟᱣ ᱦᱚᱴᱚ ᱠᱟᱜᱼᱟ, ᱢᱮᱛᱟ ᱠᱚ ᱠᱷᱟᱱ ᱞᱟᱹᱭ ᱠᱚ ᱩᱪᱟᱹᱲ ᱦᱩᱭᱩᱜᱼᱟ᱾ 4 ᱥᱮᱨᱢᱟ ᱜᱟᱱ ᱡᱟᱹᱱᱤᱡ ᱦᱩᱭᱮᱱᱟ ᱠᱷᱟᱨᱟᱯ ᱠᱟᱛᱮ᱾ ᱛᱟᱦᱞᱮ ᱫᱟᱜ ᱨᱮᱱᱟᱜ ᱟᱱᱟᱴ ᱫᱚ ᱦᱩᱭᱩᱜ ᱠᱟᱱ ᱜᱮᱭᱟ? ᱦᱚᱸ, ᱟᱱᱟᱴ ᱫᱚ ᱦᱩᱭᱩᱜ ᱠᱟᱱ ᱜᱮᱭᱟ᱾ ᱫᱟᱜ ᱫᱚ ᱵᱟᱝ, ᱱᱚᱜᱼᱚᱭ ᱡᱚᱢ ᱵᱟᱲᱟᱭᱮᱫᱼᱟ ᱞᱮ ᱠᱩᱧ ᱨᱮᱱᱟᱜ ᱜᱮ, ᱟᱨ ᱠᱟᱡᱮ ᱵᱷᱚᱡᱮ ᱢᱟ ᱠᱚᱥᱴᱚ ᱦᱩᱭᱩᱜ ᱠᱟᱱ ᱜᱮ ᱛᱟᱞᱮᱭᱟ᱾ ᱛᱟᱦᱞᱮ ᱠᱟᱡᱮ ᱵᱷᱚᱡᱮ ᱫᱚ ᱫᱟᱜ ᱫᱚ ᱟᱹᱜᱩᱭᱟᱯᱮ ᱠᱤᱨᱤᱧ ᱠᱟᱛᱮ? ᱠᱤᱨᱤᱧ ᱠᱟᱛᱮ, ᱦᱳᱭ᱾ ᱚᱱᱠᱟ ᱫᱚ ᱛᱤᱱᱟᱹᱜ, 2500, 3000 ᱴᱟᱠᱟ ᱦᱟᱛᱟᱣ? ᱦᱚᱸ, 2500, 3000 ᱴᱟᱠᱟ ᱠᱚ ᱦᱟᱛᱟᱣᱟ᱾ ᱢᱮᱱ ᱵᱟᱲᱟ ᱠᱚᱣᱟ ᱯᱮ ᱥᱚᱨᱠᱟᱨᱤ ᱦᱚᱲ ᱠᱚ? ᱦᱳᱭ, ᱢᱮᱱ ᱵᱟᱲᱟ ᱠᱟᱜ ᱠᱚᱣᱟᱞᱮ᱾ ᱪᱮᱫ ᱠᱚ ᱞᱟᱹᱭ ᱵᱟᱲᱟᱭᱮᱫᱟ ᱩᱱᱠᱩ ᱫᱚ? ᱟᱫᱚ ᱧᱮᱞ ᱢᱟᱠᱚ ᱧᱮᱞ ᱤᱫᱤ ᱠᱮᱫ ᱜᱮᱭᱟ, ᱟᱫᱚ ᱚᱱᱮ ᱵᱟᱠᱚ ᱥᱟᱨᱟᱣ ᱟᱞᱮ ᱠᱟᱱᱟ᱾ ᱚ, ᱛᱟᱦᱞᱮ ᱵᱚᱲᱚ ᱮᱴᱠᱮᱴᱚᱬᱮ ᱨᱮ ᱫᱤᱱ ᱠᱟᱴᱟᱣ ᱮᱫᱟ ᱯᱮ? ᱦᱮᱸ, ᱮᱴᱠᱮᱴᱚᱬᱮ ᱜᱮ᱾ ᱚᱱᱟ ᱰᱷᱮᱠᱚᱡ ᱫᱚ ᱢᱟᱱᱮ ᱞᱟᱛᱟᱨ ᱫᱷᱟᱥᱟᱣ ᱠᱟᱱᱟ, ᱟᱫᱚ ᱚᱱᱟ ᱫᱚ ᱥᱟᱨᱟᱣ ᱛᱮᱦᱚᱸ ᱵᱟᱭ ᱜᱟᱱᱚᱜᱼᱟ᱾ ᱛᱚ ᱚᱱᱟ ᱞᱟᱹᱜᱤᱫ ᱛᱮ ᱟᱨ ᱢᱤᱫᱴᱟᱝ ᱱᱟᱣᱟ ᱰᱷᱮᱠᱚᱡ ᱦᱟᱸᱜ ᱞᱤᱧ ᱮᱢᱟ ᱦᱟᱸᱜ᱾ ᱱᱤᱭᱟᱹ ᱫᱷᱟᱣ ᱯᱷᱟᱱᱰ ᱦᱮᱡ ᱟᱠᱟᱱᱟ, ᱱᱤᱭᱟᱹ ᱯᱷᱟᱱᱰ ᱦᱟᱸᱜ ᱛᱮ ᱦᱟᱸᱜ ᱰᱷᱮᱠᱚᱡ ᱞᱤᱧ ᱦᱟᱸᱜ ᱞᱤᱧ ᱢᱚᱱᱮ ᱟᱠᱟᱫ, ᱱᱤᱭᱟᱹ ᱫᱷᱟᱣ ᱚᱸᱰᱮ ᱞᱟᱜᱟᱜᱼᱟ ᱟᱨ ᱢᱤᱫᱴᱟᱝ ᱦᱟᱸᱜ᱾ ᱯᱷᱟᱱᱰ ᱫᱚ ᱦᱮᱡ ᱟᱠᱟᱱ, ᱱᱤᱛᱚᱜ ᱠᱚ ᱞᱟᱹᱭ ᱟᱠᱟᱫ ᱞᱮᱭᱟ ᱦᱟᱸᱜ, ᱮᱢ ᱚᱯᱷᱤᱥ ᱨᱮ ᱡᱚᱢᱟ ᱦᱟᱸᱜ ᱛᱤᱱᱟᱹᱜ ᱦᱟᱸᱜ, ᱟᱫᱚ ᱱᱤᱭᱟᱹ ᱟᱹᱞᱤᱧ ᱵᱟᱠᱷᱨᱟ ᱛᱮ ᱡᱟᱦᱟᱸ ᱛᱤᱱᱟᱹᱜ ᱯᱷᱟᱱᱰ ᱵᱷᱟᱜᱽ ᱨᱮᱧ ᱧᱟᱢ ᱮᱫᱟ, ᱚᱱᱟ ᱵᱷᱟᱜᱽ ᱛᱮᱜᱮ ᱦᱟᱸᱜ ᱱᱚᱰᱮ ᱵᱟᱲᱮᱰᱤᱦᱤ ᱞᱟᱹᱜᱤᱫ ᱰᱷᱮᱠᱚᱡ ᱞᱤᱧ ᱵᱮᱱᱟᱣᱟ ᱦᱟᱸᱜ᱾ ᱟᱹᱰᱤ ᱞᱚᱜᱚᱱ ᱫᱷᱟᱨᱟ ᱜᱮ᱾ ᱟᱹᱰᱤ ᱞᱚᱜᱚᱱ ᱫᱷᱟᱨᱟ ᱜᱮ ᱦᱟᱸᱜ᱾ ᱟᱪᱪᱷᱟ, ᱱᱚᱝᱠᱟ ᱱᱚᱜᱚᱨ ᱯᱚᱧᱪᱟᱭᱮᱛ ᱢᱟ ᱯᱟᱭᱤᱯ ᱞᱟᱭᱤᱱ ᱦᱚᱸ ᱧᱟᱢ ᱟᱠᱚ᱾ ᱯᱟᱭᱤᱯ ᱞᱟᱭᱤᱱ ᱧᱟᱢ ᱟᱠᱟᱱᱟ, ᱦᱳᱭ᱾ ᱟᱪᱪᱷᱟ, ᱯᱟᱭᱤᱯ ᱞᱟᱭᱤᱱ ᱠᱚ ᱚᱸᱰᱮ ᱧᱟᱢ ᱟᱠᱟᱫ ᱛᱮ? ᱦᱮᱸ, ᱧᱟᱢ ᱟᱠᱟᱫ ᱠᱚ ᱚᱸᱰᱮ᱾ ᱛᱟᱦᱞᱮ ᱚᱸᱰᱮ ᱜᱮ ᱫᱟᱜ ᱵᱟᱝ ᱧᱟᱢ ᱮᱫᱟ ᱠᱚ? ᱢᱟᱱᱮ ᱱᱚᱝᱠᱟ ᱠᱟᱱᱟ, ᱯᱟᱭᱤᱯ ᱞᱟᱭᱤᱱ ᱱᱚᱛᱮ ᱦᱮᱡ ᱟᱠᱟᱱᱟ, ᱡᱟᱦᱟᱸ ᱥᱮ ᱱᱚᱰᱮ 3 ᱱᱟᱜᱟᱱᱚᱞ ᱢᱚᱱᱫᱤᱨ ᱨᱮ ᱴᱟᱝᱠᱤ ᱠᱷᱚᱱ, ᱟᱫᱚ ᱚᱱᱟ ᱴᱟᱝᱠᱤ ᱨᱮᱫᱚ ᱱᱤᱛᱚᱜ ᱥᱟᱠᱥᱮᱥ ᱵᱟᱝ ᱦᱩᱭ ᱞᱮᱱᱟ, ᱢᱟᱱᱮ ᱥᱟᱢᱟᱨᱥᱤᱵᱩᱞ ᱮᱠᱥᱴᱨᱟ ᱛᱮ ᱠᱷᱚᱡ ᱫᱚᱨᱠᱟᱨᱚᱜ ᱠᱟᱱᱟ᱾ ᱡᱟᱦᱟᱸ ᱫᱟᱜ ᱥᱟᱯᱞᱟᱭ ᱠᱟᱱᱟ ᱥᱮ ᱢᱟᱨᱮ ᱴᱟᱝᱠᱤ, ᱢᱟᱨᱮ ᱯᱟᱢᱯ ᱠᱷᱚᱱ ᱜᱮ, ᱛᱚ ᱚᱱᱟ ᱫᱚ ᱰᱮᱞᱤ ᱰᱮᱞᱤ ᱠᱷᱟᱨᱟᱯᱚᱜ ᱠᱟᱱ ᱛᱟᱦᱮᱸᱫ ᱛᱮ ᱚᱱᱟᱛᱮ ᱱᱚᱣᱟ ᱯᱩᱨᱟᱹ ᱱᱤᱪᱮ ᱱᱚᱛᱮ 12 ᱱᱚᱢᱵᱚᱨ ᱱᱚᱛᱮ ᱫᱚ ᱯᱩᱨᱟᱹ ᱠᱚ ᱚᱯᱷ ᱩᱛᱟᱹᱨ ᱟᱠᱟᱫᱼᱟ᱾ ᱱᱟᱣᱟ ᱛᱤᱱ ᱵᱷᱳᱨ ᱵᱟᱝ ᱵᱳᱨᱤᱝᱚᱜᱼᱟ ᱩᱱ ᱵᱷᱳᱨ ᱫᱚ ᱱᱚᱛᱮ ᱵᱟᱠᱚ ᱟᱲᱟᱜ ᱮᱫᱟ᱾ ᱟᱫᱚ ᱚᱱᱟ ᱦᱚᱸ ᱟᱹᱰᱤ ᱞᱚᱜᱚᱱ ᱜᱮ ᱦᱟᱸᱜ ᱞᱮ ᱯᱩᱨᱟᱹ ᱮᱢ ᱟᱠᱟᱫ ᱞᱮ, ᱚᱱᱟ ᱦᱚᱸ ᱵᱳᱨᱤᱝ ᱦᱩᱭ ᱞᱮᱱᱠᱷᱟᱱ ᱱᱚᱛᱮ ᱠᱚ ᱟᱲᱟᱜᱟ᱾ ᱱᱤᱛ ᱵᱚᱱ ᱧᱮᱞ ᱞᱮᱜᱮ ᱛᱮᱦᱮᱧᱟᱜ ᱟᱨᱦᱚᱸ ᱮᱴᱟᱜ ᱠᱷᱚᱵᱚᱨ᱾ ᱩᱲᱤᱥᱥᱟ ᱯᱚᱱᱚᱛ ᱨᱮᱭᱟᱜ ᱠᱮᱱᱫᱩᱣᱟᱡᱷᱟᱲ ᱦᱚᱱᱚᱛ ᱜᱷᱟᱥᱤᱯᱩᱨᱟ ᱵᱚᱱᱚᱛ ᱡᱩᱜᱽᱥᱟᱞᱟᱭᱯᱩᱨ ᱨᱮ ᱢᱮᱱᱟᱜ ᱟᱠᱟᱫᱟ ᱠᱟᱞᱟᱰᱤᱦᱟ ᱟᱹᱛᱩ᱾ ᱚᱱᱟ ᱟᱹᱛᱩ ᱨᱮᱱ ᱥᱟᱱᱛᱟᱲ ᱠᱚ ᱱᱤᱛ ᱫᱷᱟᱹᱵᱤᱡ ᱛᱮ ᱟᱹᱰᱤ ᱟᱭᱢᱟ ᱮᱴᱠᱮᱴᱚᱬᱮ ᱨᱮ ᱢᱮᱱᱟᱜ ᱠᱚᱣᱟ᱾ ᱚᱱᱟ ᱟᱹᱛᱩ ᱨᱮ ᱧᱩ ᱫᱟᱜ ᱢᱮᱱᱟᱜ ᱟᱠᱟᱫᱟ ᱟᱨ ᱧᱩ ᱫᱟᱜ ᱟᱹᱜᱩ ᱞᱟᱹᱜᱤᱫ ᱛᱮ ᱩᱱᱠᱩ 1 ᱠᱤᱞᱳᱢᱤᱴᱟᱨ ᱥᱟᱺᱜᱤᱧ ᱛᱟᱲᱟᱢ ᱛᱮ ᱪᱟᱞᱟᱜ ᱦᱩᱭᱩᱜ ᱠᱟᱱ ᱛᱟᱠᱚᱣᱟ᱾ ᱟᱨ ᱥᱟᱶᱛᱮ ᱚᱱᱟ ᱟᱹᱛᱩ ᱨᱮᱭᱟᱜ ᱰᱟᱦᱟᱨ ᱦᱚᱸ ᱟᱹᱰᱤ ᱵᱟᱹᱲᱤᱡ ᱜᱮᱭᱟ᱾ ᱩᱲᱤᱥᱥᱟ ᱯᱚᱱᱚᱛ ᱨᱮᱭᱟᱜ ᱠᱮᱱᱫᱩᱡᱷᱟᱲ ᱦᱚᱱᱚᱛ ᱜᱷᱟᱥᱤᱯᱩᱨᱟ ᱵᱚᱱᱚᱛ ᱡᱩᱜᱚᱞ ᱠᱤᱥᱳᱨᱯᱩᱨ ᱨᱮ ᱢᱮᱱᱟᱜ ᱠᱷᱟᱞᱟᱰᱟᱦᱤ ᱟᱛᱩ ᱨᱮᱱ ᱥᱟᱱᱛᱟᱲ ᱠᱚ ᱱᱤᱛ ᱦᱚᱸ ᱫᱟᱜ ᱵᱮᱜᱚᱨ ᱛᱮ ᱟᱹᱰᱤ ᱟᱱᱟᱴ ᱨᱮ ᱢᱮᱱᱟᱜ ᱠᱚᱣᱟ᱾ ᱪᱮᱫᱟᱜ ᱥᱮ ᱚᱱᱟ ᱥᱟᱱᱛᱟᱲ ᱟᱛᱩ ᱥᱩᱨ ᱥᱩᱯᱩᱨ ᱨᱮ ᱧᱩ ᱫᱟᱜ ᱞᱟᱹᱜᱤᱫ ᱱᱤᱛ ᱦᱚᱸ ᱪᱟᱯᱟᱠᱩᱞ ᱨᱮᱭᱟᱜ ᱵᱮᱵᱚᱥᱛᱷᱟ ᱵᱟᱝ ᱜᱮ ᱦᱩᱭ ᱟᱠᱟᱱᱟ᱾ ᱚᱱᱟ ᱟᱛᱩ ᱨᱮᱱ ᱥᱟᱱᱟᱢ ᱥᱟᱱᱛᱟᱲ ᱠᱚ ᱧᱩ ᱫᱟᱜ ᱟᱹᱜᱩᱭ ᱦᱩᱭᱩᱜ ᱠᱟᱱ ᱛᱟᱠᱚᱣᱟ 1 ᱠᱤᱞᱳᱢᱤᱴᱟᱨ ᱥᱟᱺᱜᱤᱧ ᱠᱷᱚᱱ᱾ ᱛᱚᱵᱮ ᱚᱱᱟ ᱟᱛᱩ ᱨᱮᱱ ᱦᱚᱲ ᱠᱚ ᱪᱟᱞᱟᱜ ᱦᱤᱡᱩᱜ ᱞᱟᱹᱜᱤᱫ ᱛᱮ ᱴᱷᱤᱠ ᱥᱟᱺᱦᱤᱡ ᱰᱟᱦᱟᱨ ᱦᱚᱸ ᱵᱟᱹᱱᱩᱜᱼᱟ᱾ ᱟᱹᱰᱤ ᱫᱩᱠ ᱨᱮᱭᱟᱝ ᱠᱟᱛᱷᱟ, ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱚᱸ ᱯᱩᱨᱟᱹᱣ ᱮᱱᱟ ᱟᱨ ᱟᱡᱟᱫᱤ ᱠᱟ ᱚᱢᱨᱤᱛ ᱢᱚᱦᱳᱛᱥᱚᱵ ᱦᱚᱸᱠᱚ ᱢᱟᱱᱟᱣ ᱮᱫᱟ᱾ ᱛᱚᱵᱮ ᱪᱮᱫᱟᱜ ᱱᱤᱛ ᱦᱚᱸ ᱟᱹᱫᱤᱵᱟᱹᱥᱤ ᱠᱚᱣᱟᱜ ᱴᱚᱴᱷᱟ ᱨᱮ ᱦᱚᱨ ᱰᱟᱦᱟᱨ ᱠᱷᱚᱱ ᱮᱛᱚᱦᱚᱵ ᱠᱟᱛᱮ ᱧᱩ ᱫᱟᱜ ᱨᱮᱭᱟᱜ ᱟᱱᱟᱴ ᱧᱮᱞ ᱧᱟᱢᱚᱜ ᱠᱟᱱᱟ? ᱟᱹᱫᱤᱵᱟᱹᱥᱤ ᱠᱚᱣᱟᱜ ᱟᱱᱟᱴ ᱤᱫᱤ ᱠᱟᱛᱮ ᱟᱹᱫᱤᱵᱟᱹᱥᱤ ᱴᱚᱴᱷᱟ ᱨᱮ ᱛᱤᱥ ᱧᱩᱨᱩᱜᱼᱟ ᱯᱨᱚᱥᱟᱥᱚᱱᱟᱜ ᱢᱮᱫ ᱞᱩᱛᱩᱨ? ᱟᱨ ᱛᱤᱱᱟᱹᱜ ᱫᱤᱱ ᱟᱹᱫᱤᱵᱟᱹᱥᱤ ᱠᱚᱦᱚᱸ ᱚᱱᱟ ᱦᱟᱨᱠᱮᱛ ᱠᱚ ᱥᱟᱦᱟᱣᱟ? ᱛᱤᱥ ᱠᱚ ᱧᱟᱢᱟ ᱟᱹᱫᱤᱵᱟᱹᱥᱤ ᱠᱚ ᱦᱟᱨᱠᱮᱛ ᱟᱨ ᱟᱱᱟᱴ ᱛᱮ ᱯᱟᱨᱚᱢᱚᱜ ᱠᱟᱱ ᱫᱤᱱ ᱠᱷᱚᱱ ᱨᱮᱦᱟᱭ? ᱛᱚᱵᱮ ᱱᱚᱣᱟ ᱠᱷᱚᱵᱚᱨ ᱛᱟᱞᱟᱛᱮ ᱯᱨᱚᱥᱟᱥᱚᱱᱟᱜ ᱢᱮᱫ ᱞᱩᱛᱩᱨ ᱟᱹᱫᱤᱵᱟᱹᱥᱤ ᱠᱚ ᱴᱚᱴᱷᱟ ᱨᱮ ᱰᱷᱟᱝ ᱞᱮᱱᱠᱷᱟᱱ ᱚᱱᱟ ᱨᱮᱭᱟᱜ ᱠᱷᱚᱵᱚᱨ ᱦᱚᱸ ᱴᱨᱟᱭᱤᱵᱽ ᱴᱤᱵᱷᱤ ᱛᱟᱞᱟ ᱛᱮᱜᱮ ᱞᱮ ᱥᱚᱫᱚᱨᱟ᱾ ᱩᱲᱤᱥᱥᱟ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱪᱤᱨᱟᱝ ᱦᱚᱱᱚᱛ ᱵᱷᱚᱫᱮᱭᱟᱜᱩᱲᱤ ᱥᱟᱱᱛᱟᱲ ᱟᱹᱛᱩ ᱨᱮᱱ ᱦᱚᱲ ᱠᱚ ᱰᱟᱦᱟᱨ ᱞᱮᱠᱟᱛᱮ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱩᱱᱠᱩᱣᱟᱜ ᱠᱟᱛᱷᱟ ᱨᱮ ᱵᱟᱲᱟᱭᱚᱜ ᱠᱟᱱᱟ, ᱚᱱᱟ ᱟᱹᱛᱩ ᱥᱩᱨ ᱨᱮ ᱢᱤᱫᱴᱟᱝ ᱜᱟᱰᱟ ᱢᱮᱱᱟᱜ ᱟᱠᱟᱫᱟ᱾ ᱚᱱᱟ ᱜᱟᱰᱟ ᱨᱮ ᱰᱷᱟᱹᱞᱟᱹᱭ ᱵᱨᱤᱡᱽ ᱵᱟᱹᱱᱩᱜᱼᱟ᱾ ᱦᱚᱲ ᱠᱚᱫᱚ ᱢᱟᱫ ᱨᱮᱭᱟᱜ ᱪᱟᱴᱟ ᱠᱚ ᱵᱮᱱᱟᱣ ᱡᱚᱝ ᱠᱟᱱᱟ ᱟᱨ ᱚᱱᱟ ᱪᱮᱛᱟᱱ ᱛᱮᱜᱮ ᱟᱹᱰᱤ ᱠᱚᱥᱴᱚ ᱛᱮᱠᱚ ᱯᱟᱨᱚᱢᱚᱜ ᱠᱟᱱᱟ᱾ ᱟᱨ ᱚᱱᱟ ᱨᱮᱭᱟᱜ ᱨᱤᱯᱳᱨᱴ ᱜᱮ ᱱᱤᱛ ᱵᱚᱱ ᱧᱮᱞ ᱞᱮᱜᱮ᱾ ᱪᱤᱨᱟᱝ ᱦᱚᱱᱚᱛ ᱨᱮᱭᱟᱜ ᱵᱷᱚᱫᱤᱭᱟᱜᱩᱲᱤ ᱥᱟᱱᱛᱟᱲ ᱟᱛᱩ ᱨᱮᱱ ᱦᱚᱲ ᱫᱚ ᱟᱹᱰᱤ ᱠᱚᱥᱴᱚ ᱨᱮ ᱢᱮᱱᱟᱜ ᱟᱠᱟᱫ ᱠᱚᱣᱟ᱾ ᱩᱱᱠᱩ ᱫᱚ ᱜᱟᱰᱟ ᱰᱷᱤᱯ ᱨᱮ ᱢᱮᱱᱟᱜ ᱟᱠᱟᱫ ᱠᱚᱣᱟ, ᱢᱮᱱᱠᱷᱟᱱ ᱚᱠᱟ ᱱᱟᱠᱷᱟ ᱩᱱᱠᱩᱣᱟᱜ ᱡᱟᱹᱥᱛᱤ ᱪᱚᱦᱚᱴ ᱢᱮᱱᱟᱜ ᱟᱠᱟᱫᱟ, ᱚᱠᱟ ᱥᱮᱫ ᱪᱟᱞᱟᱣ ᱞᱮᱱᱠᱷᱟᱱ ᱩᱱᱠᱩ ᱥᱠᱩᱞ ᱠᱚ ᱧᱟᱢᱟ, ᱠᱚᱞᱮᱡᱽ ᱠᱚ ᱧᱟᱢᱟ, ᱦᱟᱴ ᱵᱟᱡᱟᱨ ᱠᱚ ᱧᱟᱢᱟ, ᱢᱮᱱᱠᱷᱟᱱ ᱚᱱᱛᱮ ᱪᱟᱞᱟᱣ ᱞᱮᱱᱠᱷᱟᱱ ᱜᱮ ᱜᱟᱰᱟ ᱯᱟᱨᱚᱢᱚᱜ ᱦᱩᱭᱩᱜ ᱛᱟᱠᱚᱣᱟ᱾ ᱚᱱᱟ ᱜᱟᱰᱟ ᱨᱮᱫᱚ ᱰᱷᱟᱹᱞᱟᱹᱭ ᱵᱨᱤᱡᱽ ᱵᱟᱹᱱᱩᱜ ᱟᱠᱟᱫᱟ ᱟᱨ ᱚᱱᱟ ᱠᱷᱟᱹᱛᱤᱨ ᱛᱮᱜᱮ ᱚᱱᱟ ᱟᱛᱳ ᱨᱮᱱ ᱦᱚᱲ ᱫᱚ ᱟᱹᱰᱤ ᱛᱮᱫ ᱜᱮ ᱦᱚᱨᱚᱵᱚᱨᱚ ᱨᱮ ᱢᱮᱱᱟᱜ ᱟᱠᱟᱫ ᱠᱚᱣᱟ᱾ ᱦᱚᱲ ᱠᱚᱣᱟᱜ ᱨᱳᱜᱽ ᱟᱡᱟᱨ ᱦᱩᱭ ᱞᱮᱱ ᱠᱷᱟᱱ ᱩᱱᱠᱩ ᱫᱚ ᱚᱱᱟ ᱜᱟᱰᱟ ᱜᱩᱜᱩ ᱠᱟᱛᱮᱫ, ᱜᱚᱜ ᱠᱟᱛᱮᱫ ᱠᱚ ᱯᱟᱨᱚᱢᱮᱫ ᱠᱚᱣᱟ, ᱟᱫᱚ ᱦᱚᱥᱯᱤᱴᱟᱞ ᱥᱮ ᱰᱟᱠᱛᱟᱨ ᱠᱷᱟᱱᱟ ᱠᱚ ᱤᱫᱤᱭᱮᱫ ᱠᱚᱣᱟ᱾ ᱥᱠᱩᱞ ᱛᱮ ᱪᱟᱞᱟᱜ ᱜᱤᱫᱽᱨᱟᱹ ᱠᱚᱦᱚᱸ ᱟᱹᱰᱤ ᱠᱚᱥᱴᱚ ᱛᱮᱠᱚ ᱪᱟᱞᱟᱜ ᱠᱟᱱᱟ᱾ ᱚᱱᱟ ᱥᱟᱱᱛᱟᱲ ᱟᱛᱳ ᱨᱮᱱ ᱦᱚᱲ ᱱᱩᱱᱟᱹᱜ ᱠᱚᱥᱴᱚ ᱨᱮ ᱢᱮᱱᱟᱜ ᱟᱠᱟᱫ ᱠᱚᱣᱟ, ᱚᱱᱟ ᱠᱟᱛᱷᱟ ᱫᱚ ᱥᱚᱨᱠᱟᱨ ᱨᱮᱱ ᱦᱚᱲ ᱟᱹᱰᱤ ᱫᱷᱟᱣ ᱠᱚ ᱵᱟᱲᱟᱭ ᱦᱚᱪᱚ ᱟᱠᱟᱫ ᱠᱚᱣᱟ᱾ ᱢᱮᱱᱠᱷᱟᱱ ᱥᱚᱨᱠᱟᱨ ᱨᱮᱱ ᱦᱚᱲ ᱫᱚ ᱚᱱᱟ ᱟᱛᱳ ᱥᱮᱫ ᱢᱤᱫ ᱫᱷᱟᱣ ᱦᱚᱸ ᱵᱟᱝ ᱠᱚ ᱠᱚᱭᱚᱜ ᱮᱫ ᱠᱟᱱᱟ᱾ ᱚᱱᱟ ᱟᱛᱳ ᱨᱮᱱ ᱦᱚᱲᱟᱜ ᱞᱟᱹᱭ᱾ ᱟᱹᱰᱤ ᱠᱚᱥᱴᱚ, ᱦᱟᱨᱚᱱ ᱠᱚᱥᱴᱚ ᱨᱮ ᱢᱮᱱᱟᱜ ᱞᱮᱭᱟ᱾ ᱱᱚᱣᱟ ᱵᱨᱤᱡᱽ ᱞᱮ ᱵᱮᱱᱟᱣ ᱮᱫᱟ᱾ ᱠᱟᱛᱷᱟ ᱫᱚ ᱦᱩᱭᱱᱟ, ᱱᱚᱰᱮ ᱛᱤᱱᱟᱹᱜ ᱢᱮᱱᱟᱜ ᱞᱮ, ᱱᱚᱣᱟ ᱥᱠᱩᱞ ᱢᱤᱫᱴᱮᱱ ᱢᱮᱱᱟᱜᱼᱟ, 2 ᱱᱚᱝ ᱵᱷᱚᱫᱤᱭᱟᱜᱩᱲᱤ LP school. ᱱᱚᱣᱟ ᱥᱠᱩᱞ ᱨᱮ ᱟᱞᱮᱨᱮᱱ ᱠᱟᱹᱴᱤᱡ ᱠᱟᱹᱴᱤᱡ ᱜᱤᱫᱽᱨᱟᱹ ᱦᱤᱡᱩᱜ ᱞᱟᱹᱜᱤᱫ ᱛᱮ ᱟᱹᱰᱤ ᱛᱮᱫ ᱚᱥᱩᱵᱤᱫᱷᱟᱜ ᱠᱟᱱᱟ ᱠᱚ᱾ ᱟᱨ ᱚᱱᱠᱟᱱᱟᱜ ᱥᱚᱨᱠᱟᱨ ᱠᱷᱚᱱ ᱡᱟᱦᱟᱱᱟᱜ ᱜᱚᱲᱚ ᱜᱚᱯᱚᱲᱚ ᱵᱟᱞᱮ ᱧᱟᱢ ᱠᱟᱜᱼᱟ, ᱯᱩᱞ ᱮᱢᱟᱱ᱾ ᱟᱨ ᱟᱹᱰᱤ ᱟᱭᱢᱟ ᱫᱚᱢ ᱞᱮ ᱮᱯᱞᱟᱭ ᱠᱮᱫᱟ ᱥᱚᱨᱠᱟᱨ, ᱚᱱᱛᱚᱛᱚ BTC ᱥᱚᱨᱠᱟᱨ ᱜᱚᱴᱷᱚᱱ ᱠᱟᱛᱮ ᱛᱮᱦᱮᱧ ᱫᱷᱟᱹᱵᱤᱡ ᱛᱮ ᱚᱱᱠᱟᱱᱟᱜ ᱜᱚᱲᱚ ᱜᱚᱯᱚᱲ ᱫᱚ ᱵᱟᱝ ᱧᱟᱢ ᱠᱟᱱᱟ᱾ ᱟᱨ ᱜᱤᱫᱽᱨᱟᱹ ᱠᱚ ᱟᱹᱰᱤ ᱠᱚ ᱦᱟᱨᱚᱱ ᱠᱚᱥᱴᱚᱜ ᱠᱟᱱᱟ᱾ ᱟᱨ ᱥᱟᱶᱛᱮ ᱚᱱᱟᱛᱮ ᱦᱩᱫᱤᱥ ᱵᱟᱲᱟᱭᱮᱱᱟ ᱱᱚᱣᱟ ᱪᱟᱴᱟ, ᱢᱟᱫ ᱪᱟᱴᱟ ᱨᱮᱱᱟᱜ ᱢᱤᱫᱴᱮᱡ ᱯᱟᱨᱚᱢᱟᱜ ᱵᱚᱱ ᱵᱮᱱᱟᱣᱟ ᱢᱮᱱᱛᱮ᱾ ᱥᱟᱶᱛᱮ ᱮᱠᱮᱱ ᱥᱠᱩᱞ ᱜᱤᱫᱽᱨᱟᱹ ᱫᱚ ᱢᱚᱛᱚ ᱫᱚ ᱵᱟᱝ, ᱥᱟᱶᱛᱮ ᱟᱞᱮ ᱦᱩᱲᱩ ᱨᱚᱦᱚᱭ ᱚᱠᱛᱮ ᱨᱮ, ᱪᱟᱥᱚᱜ ᱫᱤᱱ ᱚᱠᱛᱮ ᱨᱮ, ᱜᱚᱜᱚ ᱠᱚᱫᱚ ᱵᱟᱹᱲᱛᱤ ᱠᱟᱭᱛᱮ ᱱᱚᱣᱟ ᱰᱟᱦᱟᱨ ᱛᱮᱜᱮ ᱠᱚ ᱪᱟᱞᱟᱜ ᱦᱤᱡᱩᱜᱼᱟ, ᱫᱟᱜ ᱠᱚ ᱯᱮᱨᱮᱡ ᱞᱮᱱᱠᱷᱟᱡ᱾ ᱥᱟᱶᱛᱮ ᱰᱟᱝᱨᱟ ᱟᱨᱟᱲ ᱟᱱ ᱛᱮᱦᱚᱸ ᱱᱚᱰᱮ ᱠᱚ ᱞᱟᱜᱟ ᱯᱟᱨᱚᱢ ᱠᱚᱣᱟ, ᱥᱟᱶᱛᱮ ᱟᱠᱚ ᱦᱚᱸᱠᱚ ᱯᱟᱨᱚᱢ ᱪᱟᱞᱟᱜᱼᱟ᱾ ᱟᱨ ᱚᱱᱠᱟ ᱞᱮᱠᱟᱛᱮ ᱟᱞᱮ ᱠᱚᱣᱟᱜ ᱦᱩᱲᱩ ᱠᱷᱮᱛ ᱯᱚᱪᱷᱤᱢ ᱱᱟᱠᱷᱟ ᱨᱮᱜᱮ ᱢᱮᱱᱟᱜᱼᱟ᱾ ᱦᱚᱭ ᱫᱟᱲᱮᱭᱟᱜᱼᱟ ᱯᱩᱨᱩᱵ ᱱᱟᱠᱷᱟ ᱨᱮᱱ ᱦᱚᱲ ᱫᱚ ᱱᱟᱛᱮ ᱯᱚᱪᱷᱤᱢ ᱱᱟᱠᱷᱟ ᱨᱮ ᱠᱷᱮᱛ ᱠᱚ ᱢᱮᱱᱟᱜ ᱛᱟᱠᱚᱣᱟ᱾ ᱚᱱᱠᱟ ᱞᱮᱠᱟᱛᱮ ᱡᱟᱹᱯᱩᱫ ᱫᱤᱱ ᱟᱨ ᱰᱩᱵᱟᱹ ᱫᱤᱱ ᱟᱹᱰᱤ ᱦᱟᱨᱚᱱ ᱠᱚᱥᱴᱚ ᱛᱮ ᱟᱞᱮᱭᱟᱜ ᱡᱩᱢᱤᱱ ᱠᱚᱨᱮᱱ ᱫᱚ ᱦᱩᱲᱩ ᱠᱚᱞᱮ ᱨᱚᱦᱚᱭ ᱠᱟᱛᱮᱫ ᱞᱮ ᱨᱟᱠᱟᱵ ᱦᱤᱡᱩᱜᱼᱟ᱾ ᱟᱫᱚ ᱡᱟᱭᱦᱳᱠ, ᱱᱚᱜᱼᱚᱭ ᱟᱞᱮ ᱞᱮ ᱠᱩᱨᱩᱢᱩᱴᱩ ᱠᱟᱜᱼᱟ, ᱢᱮᱱᱠᱷᱟᱱ ᱱᱤᱭᱟᱹ ᱟᱸᱥ ᱞᱮ ᱫᱚᱦᱚᱭᱮᱫᱟ, ᱟᱹᱰᱤ ᱢᱚᱡᱽ ᱮᱴᱟᱜ ᱮᱴᱟᱜ ᱯᱟᱹᱨᱥᱤ ᱠᱚ, ᱡᱮᱞᱮᱠᱟ BTC ᱥᱚᱨᱠᱟᱨ, ᱵᱚᱰᱚ ᱥᱚᱨᱠᱟᱨ, ᱟᱹᱰᱤ ᱞᱮᱠᱟᱛᱮ ᱟᱠᱚ ᱡᱟᱹᱛ ᱠᱚ ᱛᱟᱞᱟ ᱨᱮᱫᱚ ᱟᱹᱰᱤ ᱩᱛᱟᱹᱨᱮ ᱠᱟᱹᱢᱤ ᱠᱮᱫᱟ ᱠᱚ, ᱢᱮᱱᱠᱷᱟᱱ ᱟᱵᱚ ᱟᱹᱫᱤᱵᱟᱹᱥᱤ ᱠᱚ, ᱥᱟᱱᱛᱟᱲ ᱠᱚ ᱛᱟᱞᱟ ᱨᱮᱫᱚ ᱛᱮᱦᱮᱧ ᱫᱷᱟᱹᱵᱤᱡ ᱮᱠᱟᱞ ᱛᱮᱜᱮ ᱵᱟᱝ ᱠᱟᱹᱢᱤ ᱠᱟᱱᱟ᱾ ᱮᱱᱛᱮᱫ ᱟᱹᱰᱤ ᱵᱷᱟᱵᱽᱱᱟ ᱨᱮᱱᱟᱜ ᱠᱟᱛᱷᱟ᱾ ᱮᱠᱮᱱ ᱤᱞᱮᱠᱥᱚᱱ ᱥᱚᱢᱚᱭ ᱠᱚ ᱦᱤᱡᱩᱜᱼᱟ ᱟᱨ ᱠᱚ ᱢᱮᱛᱟᱣ ᱞᱮᱭᱟ, "ᱪᱮᱫ ᱡᱟᱹᱨᱩᱲ ᱯᱮᱭᱟ, ᱡᱚᱛᱚᱣᱟᱜ ᱞᱮ ᱮᱢᱟ ᱯᱮᱭᱟ᱾" ᱢᱮᱱᱠᱷᱟᱱ ᱤᱞᱮᱠᱥᱚᱱ ᱪᱟᱵᱟ ᱞᱮᱱᱠᱷᱟᱡ ᱟᱨ ᱡᱤᱛᱟᱹᱣ ᱛᱟᱭᱱᱚᱢ ᱫᱚ ᱟᱞᱮ ᱴᱚᱞᱟ ᱨᱮ ᱮᱠᱟᱞ ᱛᱮᱜᱮ ᱵᱟᱠᱚ ᱦᱮᱡ ᱨᱩᱣᱟᱹᱲᱚᱜᱼᱟ ᱟᱨ ᱵᱟᱠᱚ ᱫᱤᱥᱟᱹ ᱦᱚᱢᱚᱨ ᱞᱮᱭᱟ᱾ ᱟᱞᱮ ᱫᱚ 5 ᱵᱚᱪᱷᱚᱨ ᱛᱟᱭᱱᱚᱢ ᱟᱨᱦᱚᱸ ᱠᱚ ᱦᱤᱡᱩᱜᱼᱟ᱾ ᱟᱛᱳ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱚᱠᱟ ᱚᱠᱛᱚ ᱵᱷᱳᱴ ᱛᱤᱭᱟᱹᱜᱚᱜᱼᱟ, ᱤᱱ ᱚᱠᱛᱚ ᱜᱮ ᱟᱹᱰᱤ ᱞᱮᱠᱟᱱ ᱟᱹᱢᱟᱹᱞᱤᱭᱟᱹ ᱚᱱᱟ ᱟᱛᱳ ᱨᱮᱠᱚ ᱥᱮᱴᱮᱨᱚᱜᱼᱟ, ᱟᱹᱰᱤ ᱜᱟᱱ ᱱᱮᱛᱟ ᱢᱚᱱᱛᱨᱤ ᱠᱚ ᱚᱱᱟ ᱟᱛᱳ ᱨᱮᱠᱚ ᱥᱮᱴᱮᱨᱚᱜᱼᱟ᱾ ᱢᱮᱱᱠᱷᱟᱱ ᱵᱷᱳᱴ ᱯᱟᱨᱚᱢ ᱞᱮᱱᱠᱷᱟᱱ ᱟᱨ ᱠᱚ ᱡᱤᱛᱠᱟᱹᱨ ᱞᱮᱱᱠᱷᱟᱱ ᱚᱱᱟ ᱟᱛᱳ ᱥᱮᱫ ᱠᱚᱭᱚᱜ ᱦᱚᱸ ᱵᱟᱝ ᱠᱚ ᱠᱚᱭᱚᱜᱟ᱾ ᱟᱛᱳ ᱨᱮᱱ ᱦᱚᱲ ᱡᱮ ᱱᱩᱱᱟᱹᱜ ᱟᱱᱟᱴ ᱨᱮ ᱢᱮᱱᱟᱜ ᱟᱠᱟᱫ ᱠᱚᱣᱟ, ᱟᱛᱳ ᱨᱮᱱ ᱦᱚᱲ ᱠᱟᱹᱢᱤ ᱠᱟᱹᱥᱱᱤ ᱞᱟᱹᱜᱤᱫ ᱥᱚᱦᱚᱨ ᱵᱟᱡᱟᱨ ᱠᱚ ᱪᱟᱞᱟᱣ ᱞᱮᱱᱠᱷᱟᱱ ᱚᱱᱟ ᱰᱟᱦᱟᱨ ᱛᱮ ᱪᱟᱞᱟᱜ ᱦᱩᱭᱩᱜ ᱠᱟᱱ ᱛᱟᱠᱚᱣᱟ᱾ ᱚᱱᱟ ᱟᱛᱳ ᱨᱮᱱ ᱦᱚᱲᱟᱜ ᱨᱳᱜᱽ ᱟᱡᱟᱨ ᱦᱩᱭ ᱞᱮᱱᱠᱷᱟᱱ ᱮᱢᱵᱩᱞᱮᱱᱥ ᱵᱟᱝ ᱵᱚᱞᱚᱱ ᱠᱟᱱᱟ, ᱰᱟᱠᱛᱟᱨ ᱵᱟᱝ ᱠᱚ ᱪᱟᱞᱟᱣ ᱫᱟᱲᱮᱭᱟᱜ ᱠᱟᱱᱟ, ᱜᱤᱫᱽᱨᱟᱹ ᱠᱚ ᱴᱷᱤᱠ ᱥᱟᱺᱦᱤᱡ ᱥᱠᱩᱞ ᱠᱚᱞᱮᱡᱽ ᱵᱟᱝ ᱠᱚ ᱪᱟᱞᱟᱣ ᱫᱟᱲᱮᱭᱟᱜ ᱠᱟᱱᱟ᱾ ᱥᱟᱱᱟᱢ ᱮᱴᱠᱮᱴᱚᱬᱮ ᱨᱮᱭᱟᱜ ᱠᱟᱛᱷᱟ ᱡᱷᱚᱛᱚ ᱟᱹᱢᱟᱹᱞᱤᱭᱟᱹ ᱜᱮᱠᱚ ᱵᱟᱰᱟᱭᱟ, ᱱᱮᱛᱟ ᱢᱚᱱᱛᱨᱤ ᱠᱚᱠᱚ ᱵᱟᱰᱟᱭᱟ, ᱮᱱ ᱨᱮᱦᱚᱸ ᱚᱱᱟ ᱟᱛᱳ ᱥᱮᱫ ᱫᱚ ᱵᱟᱝ ᱠᱚ ᱢᱮᱫ ᱞᱩᱛᱩᱨᱟᱜ ᱠᱟᱱᱟ᱾ ᱚᱱᱟ ᱟᱛᱳ ᱨᱮᱱ ᱦᱚᱲ ᱫᱚ ᱡᱩᱢᱤᱫ ᱠᱟᱛᱮᱫ ᱟᱠᱚᱣᱟᱜ ᱥᱩᱵᱤᱫᱷᱟ ᱞᱮᱠᱟ ᱢᱟᱫ ᱨᱮᱭᱟᱜ ᱪᱟᱴᱟ ᱠᱚ ᱛᱮᱭᱟᱨ ᱟᱠᱟᱫᱟ᱾ ᱚᱱᱟ ᱪᱟᱴᱟ ᱦᱚᱸ ᱡᱟᱣ ᱥᱮᱨᱢᱟ ᱜᱮ ᱰᱩᱵᱟᱹ ᱫᱟᱜ ᱛᱮ ᱵᱟᱹᱲᱤᱡᱚᱜᱼᱟ ᱟᱨ ᱵᱟᱹᱲᱤᱡ ᱞᱮᱱᱠᱷᱟᱱ ᱫᱚ ᱟᱨᱦᱚᱸ ᱟᱹᱰᱤ ᱠᱚᱥᱴᱚ ᱨᱮᱠᱚ ᱯᱟᱲᱟᱜ ᱠᱟᱱᱟ᱾ ᱡᱟᱣ ᱥᱮᱨᱢᱟ ᱜᱮ ᱢᱟᱫ ᱨᱮᱭᱟᱜ ᱪᱟᱴᱟ ᱠᱚ ᱡᱩᱛᱮᱫ ᱠᱟᱱᱟ᱾ ᱟᱯᱟᱱ ᱟᱹᱯᱤᱱ ᱜᱷᱟᱨᱚᱸᱡᱽ ᱠᱷᱚᱱ ᱴᱟᱠᱟ ᱯᱚᱭᱥᱟ ᱵᱷᱮᱡᱟ ᱮᱢ ᱠᱟᱛᱮᱫ, ᱡᱷᱚᱛᱚ ᱦᱚᱲ ᱡᱩᱢᱤᱫ ᱠᱟᱛᱮᱫ, ᱡᱷᱚᱛᱚ ᱦᱚᱲᱟᱜ ᱜᱚᱲᱚ ᱜᱚᱯᱚᱲᱚ ᱛᱮᱜᱮ ᱚᱱᱟ ᱪᱟᱴᱟ ᱠᱚ ᱛᱮᱭᱟᱨᱮᱫ ᱠᱟᱱᱟ᱾ ᱟᱨ ᱚᱱᱟ ᱛᱮᱜᱮ ᱠᱟᱹᱢᱤ ᱡᱚᱝ ᱦᱚᱲ, ᱱᱟᱞᱦᱟ ᱛᱩᱢᱟᱹᱞ ᱦᱚᱲ, ᱥᱠᱩᱞ ᱠᱚᱞᱮᱡᱽ ᱪᱟᱞᱟᱜ ᱜᱤᱫᱽᱨᱟᱹ, ᱥᱟᱱᱟᱢ ᱞᱮᱠᱟᱱ ᱦᱚᱲ ᱜᱮ ᱚᱱᱟ ᱪᱟᱴᱟ ᱛᱮᱠᱚ ᱯᱟᱨᱚᱢᱚᱜ ᱠᱟᱱᱟ᱾ ᱵᱷᱟᱨᱚᱛ ᱥᱟᱹᱫᱷᱤᱱ ᱦᱩᱭ ᱠᱟᱛᱮᱫ ᱩᱱᱟᱹᱜ ᱵᱚᱪᱷᱚᱨ ᱦᱩᱭᱱᱟ, ᱢᱮᱱᱠᱷᱟᱱ ᱛᱮᱦᱮᱧ ᱵᱚᱱ ᱧᱮᱞᱟ ᱦᱚᱲ ᱟᱛᱳ ᱯᱟᱲᱟ ᱨᱮᱱᱟᱜ ᱰᱟᱦᱟᱨ ᱠᱚᱨᱮᱱᱟᱜ ᱚᱵᱚᱥᱛᱟ ᱠᱚ, ᱥᱚᱨᱠᱟᱨ ᱡᱮ ᱛᱮᱦᱮᱧ ᱟᱵᱚ ᱞᱟᱹᱜᱤᱫ ᱪᱮᱫ ᱮ ᱪᱤᱱᱛᱟᱹᱜ ᱠᱟᱱᱟ, ᱪᱮᱫ ᱮ ᱦᱩᱫᱤᱥ ᱫᱟ, ᱟᱹᱰᱤ ᱵᱷᱟᱵᱽᱱᱟ ᱨᱮᱱᱟᱜ ᱠᱟᱛᱷᱟ ᱜᱮ ᱵᱩᱡᱷᱟᱹᱜ ᱠᱟᱱᱟ᱾ ᱛᱮᱦᱮᱧ ᱥᱟᱱᱛᱟᱲ ᱦᱚᱯᱚᱱ ᱠᱚᱣᱟᱜ ᱟᱛᱳ ᱯᱟᱲᱟ ᱨᱮᱵᱚᱱ ᱧᱮᱞ ᱞᱮᱠᱷᱟᱱ ᱡᱟᱦᱟᱸ ᱡᱟᱭᱜᱟ ᱨᱮᱜᱮ ᱯᱟᱥᱮᱡ 100 ᱨᱮ ᱮᱠᱮᱱ 5% ᱜᱟᱱ ᱟᱛᱳ ᱨᱮ ᱢᱚᱡᱽ ᱚᱱᱠᱟᱱ ᱰᱟᱦᱟᱨ ᱵᱨᱤᱡᱽ ᱠᱚ ᱢᱮᱱᱟᱜᱼᱟ᱾ ᱟᱨ ᱵᱟᱫ ᱵᱟᱹᱠᱤ 96% ᱜᱮ ᱥᱟᱱᱛᱟᱲ ᱟᱹᱫᱤᱵᱟᱹᱥᱤ ᱠᱚᱣᱟᱜ ᱟᱛᱳ ᱯᱟᱲᱟ ᱨᱮᱱᱟᱜ ᱰᱟᱦᱟᱨ ᱠᱚᱫᱚ ᱟᱹᱰᱤ ᱫᱩᱨ ᱚᱵᱚᱥᱛᱟ ᱜᱮ᱾ ᱛᱮᱦᱮᱧ ᱵᱷᱟᱵᱽᱱᱟ ᱨᱮᱱᱟᱜ ᱠᱟᱛᱷᱟ ᱡᱮ ᱱᱚᱣᱟ ᱟᱞᱮᱭᱟᱜ ᱚᱠᱟᱴᱟᱜ ᱫᱚᱞᱟᱝ ᱢᱟᱫ ᱨᱮᱱᱟᱜ ᱞᱮ ᱵᱮᱱᱟᱣᱮᱫ ᱠᱟᱱ, ᱵᱚᱪᱷᱚᱨ ᱵᱚᱪᱷᱚᱨ ᱞᱮ ᱢᱮᱨᱟᱢᱚᱛᱤᱭᱟ᱾ ᱠᱚᱢ ᱥᱮ ᱠᱚᱢ ᱵᱚᱪᱷᱚᱨ ᱨᱮ ᱛᱤᱱᱟᱹᱜ ᱫᱚᱢ ᱰᱩᱵᱟᱹ ᱦᱩᱭᱩᱜᱼᱟ, ᱢᱮ, ᱡᱩᱱ, ᱡᱩᱞᱟᱭ, ᱟᱜᱚᱥᱴ ᱪᱟᱸᱫᱚ, ᱦᱚᱭᱛᱳ ᱢᱤᱫ ᱪᱟᱸᱫᱚ ᱨᱮᱜᱮ ᱵᱟᱨ ᱫᱚᱢ ᱜᱟᱱ ᱰᱩᱵᱟᱹ ᱦᱩᱭ ᱞᱮᱱᱠᱷᱟᱱ ᱨᱟᱹᱯᱩᱫ ᱪᱟᱞᱟᱜᱼᱟ ᱟᱨ ᱱᱚᱣᱟ ᱟᱨᱦᱚᱸ ᱞᱮ ᱡᱩᱛᱟᱞᱮ᱾ ᱵᱷᱟᱵᱽᱱᱟ ᱨᱮᱱᱟᱜ ᱠᱟᱛᱷᱟ ᱫᱚ ᱱᱚᱣᱟ ᱜᱮ, ᱨᱮᱸᱜᱮᱡ ᱚᱨᱮᱡ ᱦᱚᱲ ᱠᱚ ᱨᱩᱣᱟᱹ ᱦᱟᱹᱥᱩ ᱨᱮᱱᱟᱜ ᱚᱠᱛᱮ ᱨᱮ, ᱥᱠᱩᱞ ᱠᱚᱞᱮᱡᱽ ᱪᱟᱞᱟᱜ ᱚᱠᱛᱮ ᱨᱮ ᱱᱤᱭᱟᱹ ᱜᱮᱛᱟᱞᱮ ᱢᱤᱫᱴᱮᱱ ᱰᱟᱦᱟᱨ᱾ ᱟᱹᱰᱤ ᱚᱥᱩᱵᱤᱫᱷᱟ ᱦᱩᱭᱩᱜ ᱠᱟᱱᱟ ᱦᱚᱥᱯᱤᱴᱟᱞ ᱠᱚᱨᱮ ᱪᱟᱞᱟᱜ ᱞᱟᱹᱜᱤᱫ ᱛᱮ᱾ ᱜᱩᱜᱩ ᱠᱚᱛᱮ ᱞᱮ ᱯᱟᱨᱚᱢ ᱠᱚᱣᱟᱞᱮ ᱱᱚᱣᱟ ᱜᱟᱰᱟ ᱨᱮ, ᱚᱠᱟ ᱫᱚ ᱯᱟᱨᱠᱚᱢ ᱠᱚᱛᱮ ᱞᱮ ᱯᱟᱨᱚᱢ ᱠᱚᱣᱟᱞᱮ, ᱮᱢᱵᱩᱞᱮᱱᱥ ᱵᱟᱝ ᱦᱤᱡᱩᱜᱼᱟ, ᱚᱱᱠᱟᱱᱟᱜ ᱜᱟᱹᱰᱤ ᱠᱚ ᱵᱟᱝ ᱦᱤᱡᱩᱜᱼᱟ ᱡᱟᱹᱯᱩᱫ ᱚᱠᱛᱮ ᱨᱮ᱾ ᱟᱹᱰᱤ ᱦᱟᱨᱚᱱ ᱛᱟᱞᱟᱨᱮ ᱱᱚᱣᱟ ᱟᱛᱳ ᱨᱮᱱ ᱦᱚᱲ ᱠᱚᱫᱚ ᱢᱮᱱᱟᱜ ᱞᱮᱭᱟ᱾ ᱟᱨ ᱱᱤᱭᱟᱹ ᱵᱚᱫᱤᱭᱟᱜᱩᱲᱤ ᱟᱛᱳ ᱠᱷᱚᱱ ᱰᱚᱢᱜᱟᱸᱣ ᱟᱛᱳ ᱪᱟᱞᱟᱜ ᱞᱟᱹᱜᱤᱫ ᱛᱮ, ᱥᱮ ᱰᱚᱢᱜᱟᱸᱣ ᱠᱷᱚᱱ ᱵᱚᱫᱤᱭᱟᱜᱩᱲᱤ ᱟᱛᱳ ᱥᱮᱫ ᱞᱮᱠᱟᱛᱮ ᱵᱟᱵᱷᱚᱱᱜᱟᱸᱣ ᱥᱟᱞᱵᱟᱲᱤ ᱪᱟᱞᱟᱜ ᱞᱟᱹᱜᱤᱫ ᱛᱮ ᱮᱠᱢᱟᱛᱨᱚ ᱡᱟᱛᱟᱭᱟᱛ ᱞᱟᱹᱜᱤᱫ ᱛᱮ ᱱᱚᱣᱟ ᱛᱟᱞᱟ ᱨᱮᱱᱟᱜ ᱰᱟᱦᱟᱨ ᱫᱚ ᱱᱮᱜᱼᱮ ᱱᱤᱭᱟᱹ ᱢᱟᱫ ᱛᱟᱞᱟᱛᱮ, ᱢᱟᱫ ᱪᱟᱴᱟ ᱪᱮᱛᱟᱱ ᱛᱮ ᱚᱠᱟᱴᱟᱜ ᱰᱟᱦᱟᱨ ᱢᱮᱱᱟᱜ, ᱱᱤᱭᱟᱹ ᱛᱮᱜᱮᱞᱮ ᱪᱟᱞᱟᱜ ᱠᱟᱱᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱟᱦᱟᱸᱭ ᱦᱩᱰᱤᱧ ᱦᱩᱰᱤᱧ ᱜᱤᱫᱽᱨᱟᱹ ᱠᱚ ᱪᱟᱴᱟ ᱯᱟᱨᱚᱢ ᱠᱟᱛᱮ ᱥᱠᱩᱞ ᱠᱚ ᱪᱟᱞᱟᱜ ᱠᱟᱱ, ᱩᱱᱠᱩ ᱜᱤᱫᱽᱨᱟᱹᱣᱟᱜ ᱜᱮ ᱡᱟᱹᱥᱛᱤ ᱵᱚᱛᱚᱨ ᱫᱚ᱾ ᱡᱟᱦᱟᱸ ᱡᱟᱸᱜᱟ ᱞᱮᱸᱡᱮᱫ ᱞᱮᱱ ᱛᱟᱠᱚ ᱠᱷᱟᱱ ᱩᱱᱠᱩ ᱫᱚ ᱥᱤᱫᱷᱟᱹ ᱫᱟᱜ ᱨᱮᱠᱚ ᱧᱩᱨᱩᱜᱼᱟ᱾ ᱚᱱᱟ ᱢᱟᱫ ᱪᱟᱴᱟ ᱫᱚ ᱠᱷᱟᱹᱞᱤ ᱪᱟᱴᱟ ᱥᱩᱢᱩᱝ ᱜᱮ ᱢᱮᱱᱟᱜ ᱟᱠᱟᱫᱟ, ᱫᱷᱟᱨᱮ ᱫᱷᱟᱨᱮ ᱛᱮ ᱵᱟᱹᱱᱩᱜ ᱟᱠᱟᱫᱟ ᱡᱟᱦᱟᱱ ᱢᱟᱫ ᱜᱟᱸᱰᱤ᱾ ᱥᱚᱢᱚᱭ ᱚᱠᱛᱮ ᱨᱮ ᱢᱤᱫ ᱵᱟᱨ ᱵᱟᱛᱟ ᱨᱟᱹᱯᱩᱫ ᱞᱮᱱ ᱠᱷᱟᱱ ᱜᱮ ᱚᱱᱟ ᱪᱟᱴᱟ ᱫᱚ ᱵᱟᱹᱲᱤᱡᱚᱜ ᱮᱦᱚᱵᱚᱜ ᱠᱟᱱᱟ ᱥᱮ ᱢᱤᱫ ᱵᱟᱨ ᱵᱟᱛᱟ ᱠᱚ ᱪᱮᱛᱟᱱ ᱥᱮᱫ ᱨᱟᱠᱟᱵ ᱵᱟᱲᱟ ᱠᱚᱜ ᱠᱟᱱᱟ᱾ ᱡᱟᱦᱟᱸᱭ ᱜᱤᱫᱽᱨᱟᱹ ᱥᱮ ᱞᱟᱹᱴᱩ ᱦᱚᱲ ᱡᱩᱫᱤ ᱚᱱᱟ ᱵᱟᱛᱟ ᱠᱚᱨᱮᱭ ᱛᱚᱦᱚᱫ ᱞᱮᱱᱠᱷᱟᱱ, ᱩᱱᱤ ᱫᱚ ᱥᱚᱡᱷᱮ ᱚᱱᱟ ᱫᱟᱜ ᱨᱮᱭ ᱧᱩᱨᱩᱜᱼᱟ᱾ ᱚᱱᱟ ᱪᱟᱴᱟ ᱨᱮ ᱯᱟᱨᱚᱢ ᱚᱠᱛᱚ ᱱᱩᱱᱟᱹᱜ ᱵᱚᱛᱚᱨ ᱢᱮᱱᱟᱜ ᱨᱮᱦᱚᱸ, ᱡᱟᱦᱟᱱ ᱩᱯᱟᱹᱭ ᱵᱟᱝ ᱠᱷᱟᱹᱛᱤᱨ ᱩᱱᱠᱩ ᱜᱤᱫᱽᱨᱟᱹ ᱫᱚ ᱚᱱᱠᱟ ᱛᱮᱜᱮ ᱠᱚ ᱯᱟᱨᱚᱢᱚᱜ ᱠᱟᱱᱟ᱾ ᱠᱟᱹᱢᱤ ᱡᱚᱝ ᱦᱚᱲ ᱠᱚᱦᱚᱸ ᱚᱱᱠᱟ ᱛᱮᱜᱮ ᱠᱚ ᱯᱟᱨᱚᱢᱚᱜ ᱠᱟᱱᱟ᱾ ᱨᱳᱜᱽ ᱟᱡᱟᱨ ᱨᱮ ᱡᱟᱲᱟᱣ ᱟᱠᱟᱱ ᱰᱟᱠᱛᱟᱨ ᱴᱷᱮᱱ ᱪᱟᱞᱟᱜ ᱦᱚᱲ ᱠᱚᱦᱚᱸ ᱚᱱᱠᱟ ᱛᱮᱜᱮ ᱠᱚ ᱯᱟᱨᱚᱢᱚᱜ ᱠᱟᱱᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱫᱤᱥᱚᱢ ᱯᱷᱩᱨᱜᱟᱹᱞ ᱠᱟᱛᱮᱫ ᱱᱩᱱᱟᱹᱜ ᱫᱤᱱ ᱦᱩᱭ ᱮᱱᱟ, ᱢᱮᱱᱠᱷᱟᱱ ᱮᱴᱟᱜ ᱜᱟᱛᱟᱠ ᱨᱮᱱ ᱦᱚᱲ ᱫᱚᱠᱚ ᱯᱷᱩᱨᱜᱟᱹᱞ ᱟᱠᱟᱱᱟ, ᱥᱟᱱᱛᱟᱲ ᱜᱟᱛᱟᱠ ᱨᱮᱱ ᱦᱚᱲ ᱫᱚ ᱱᱤᱛ ᱦᱚᱸ ᱧᱩᱛᱟᱹᱛ ᱨᱮᱜᱮ ᱢᱮᱱᱟᱜ ᱟᱠᱟᱫ ᱠᱚᱣᱟ᱾ ᱟᱥᱟᱢ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾